ᱟᱹᱰᱤ ᱥᱮᱛᱟ᱾ ᱩᱨᱩᱢ ᱦᱚᱸ ᱵᱟᱭ ᱩᱨᱩᱢ ᱫᱟᱲᱮᱭᱟᱹᱧ ᱠᱟᱱᱟ᱾ ᱟᱹᱰᱤ᱾ ᱩᱱᱤ ᱫᱚ ᱚᱠᱚᱭ ᱚᱱᱠᱟ ᱯᱤᱸᱰᱟᱹ ᱨᱮᱫᱚ ᱩᱭᱩ ᱯᱚᱴᱚᱢ ᱠᱟᱛᱮ ᱜᱤᱛᱤᱡ ᱟᱠᱟᱱᱟ? ᱦᱟᱯᱮ ᱥᱮ, ᱯᱚᱴᱟᱜ ᱠᱟᱛᱮᱧ ᱧᱮᱞ ᱞᱮᱜᱮ᱾ ᱦᱮᱸ? ᱵᱟᱵᱟ? ᱵᱟᱵᱟ? ᱜᱤᱛᱤᱡ ᱟᱠᱟᱱ ᱫᱚᱵᱤᱱ? ᱨᱩᱣᱟᱹᱜ ᱠᱟᱱᱟ ᱵᱤᱱ ᱥᱮ ᱪᱮᱛᱟ? ᱦᱮᱸ ᱡᱟᱶᱟᱭ, ᱫᱮᱞᱟ ᱫᱩᱲᱩᱵ ᱵᱮᱱ᱾ ᱦᱳᱭ, ᱫᱩᱲᱩᱵ ᱠᱟᱱᱟᱞᱤᱧ᱾ ᱟᱫᱚ ᱛᱤᱥ ᱠᱷᱚᱱ ᱫᱚᱵᱤᱱ ᱨᱩᱣᱟᱹᱜ ᱠᱟᱱᱛᱮ? ᱢᱟ, ᱢᱟᱥᱮ ᱠᱟᱹᱴᱤᱡ ᱥᱟᱵ ᱞᱤᱧ ᱵᱮᱱ, ᱵᱮᱨᱮᱫ ᱟᱹᱞᱤᱧ᱾ ᱦᱮᱸ, ᱥᱟᱵᱮᱫ ᱵᱮᱱ ᱞᱤᱧ᱾ ᱢᱟ, ᱢᱟ ᱵᱮᱨᱮᱫ ᱵᱤᱱ ᱢᱟ᱾ ᱦᱮᱸ, ᱢᱟ, ᱢᱟ, ᱢᱟ᱾ ᱦᱮᱸ᱾ ᱦᱮᱸ᱾ ᱦᱮᱸ, ᱟᱲᱟᱜ ᱠᱟᱹᱞᱤᱧ ᱵᱮᱱ ᱟᱫᱚ᱾ ᱟᱪᱪᱷᱟ᱾ ᱦᱮᱸ᱾ ᱨᱩᱣᱟᱹ ᱫᱚ ᱦᱩᱭᱮᱱ ᱛᱟᱹᱞᱤᱧ ᱜᱮᱭᱟ ᱟᱭᱢᱟ ᱫᱤᱱ ᱜᱮ᱾ ᱟᱹᱵᱤᱱ ᱫᱚ ᱦᱟᱸᱰᱮ ᱠᱷᱚᱱ ᱫᱚ ᱛᱤᱥ ᱵᱮᱱ ᱦᱮᱡ ᱟᱠᱟᱱᱟ? ᱦᱚᱞᱟ ᱟᱹᱭᱩᱵ ᱨᱮ ᱵᱟ᱾ ᱦᱮᱸ᱾ ᱟᱫᱚ ᱟᱯᱮ ᱫᱚ ᱥᱟᱱᱟᱢ ᱠᱚᱯᱮ ᱵᱮᱥ ᱵᱟᱲᱟ ᱜᱮᱭᱟ ᱛᱚ? ᱦᱮᱸ ᱵᱟ, ᱵᱮᱥ ᱜᱮᱭᱟ ᱞᱮ᱾ ᱦᱮᱸ᱾ ᱟᱹᱞᱤᱧ ᱜᱮ ᱱᱚᱜᱼᱚ ᱱᱚᱝᱠᱟ ᱞᱤᱧ ᱡᱚᱵᱲᱟᱣ ᱪᱟᱞᱟᱜ ᱠᱟᱱᱟ᱾ ᱚᱠᱚᱭ ᱡᱮ ᱨᱟᱱ ᱠᱚᱞᱤᱧ ᱟᱹᱜᱩ ᱦᱚᱪᱚ ᱠᱚᱣᱟ, ᱚᱲᱟᱜ ᱨᱮᱦᱚᱸ ᱦᱚᱲ ᱦᱚᱸ ᱵᱟᱹᱱᱩᱜ ᱠᱚᱣᱟ᱾ ᱦᱟᱱᱦᱟᱨᱤᱧ ᱟᱨ ᱦᱚᱯᱚᱱ ᱮᱨᱟᱢ ᱫᱚᱠᱤᱱ ᱚᱠᱟᱭᱮᱱ ᱛᱮ? ᱦᱟᱱᱦᱟᱨ ᱢᱮ ᱫᱚ ᱢᱮᱱᱟᱭ ᱛᱮ, ᱟᱡ ᱢᱟᱢᱟ ᱛᱟᱠᱚ ᱴᱷᱮᱱ ᱢᱮᱱ ᱠᱟᱛᱮ ᱪᱟᱞᱟᱣᱱᱟ᱾ ᱤᱱᱟᱹ ᱪᱟᱞᱟᱣ ᱜᱮ᱾ ᱞᱟᱹᱭ ᱫᱟᱠᱚ ᱱᱟᱢᱟᱞ ᱟᱠᱟᱱᱟᱭ᱾ ᱪᱮᱫ ᱵᱮᱱ ᱢᱮᱱᱟ ᱡᱟᱶᱟᱭ, ᱞᱟᱡᱟᱯᱟᱲᱟ ᱠᱟᱛᱷᱟ᱾ ᱟᱨᱦᱚᱸ ᱱᱟᱣᱟ ᱦᱚᱧᱦᱟᱨ ᱢᱮ ᱛᱟᱠᱚ ᱠᱟᱛᱷᱟᱡ ᱮ ᱧᱟᱢ ᱠᱮᱫ ᱠᱚᱣᱟ᱾ ᱚᱱᱠᱟᱱ ᱪᱷᱤᱱᱟᱹᱨ ᱦᱚᱲ ᱫᱚ ᱪᱮᱫ ᱵᱮᱱ ᱜᱟᱞᱢᱟᱨᱟᱣ ᱵᱟᱲᱟᱭᱟ? ᱩᱯᱷ᱾ ᱦᱚᱯᱚᱱ ᱮᱨᱟᱢ ᱦᱚᱸᱭ ᱦᱮᱡ ᱟᱠᱟᱱ ᱫᱚ᱾ ᱚᱠᱟᱭᱮᱱᱟᱭ ᱛᱚᱵᱮ ᱩᱱᱤ ᱫᱚ? ᱠᱩᱲᱤ ᱡᱟᱶᱟᱭ, ᱱᱚᱰᱮ ᱛᱚ ᱵᱟᱭ ᱦᱮᱡ ᱟᱠᱟᱱᱟ᱾ ᱛᱤᱦᱤᱧ ᱵᱟᱨ ᱦᱚᱯᱛᱟᱭ ᱦᱩᱭᱮᱱᱟ, ᱟᱨ ᱵᱤᱱ ᱞᱟᱹᱭᱫᱟ ᱵᱟᱭ ᱦᱮᱡ ᱟᱠᱟᱱᱟ? ᱚ, ᱵᱩᱡᱷᱟᱹᱣ ᱠᱮᱫᱟᱞᱤᱧ᱾ ᱛᱟᱦᱞᱮ ᱦᱟᱱᱦᱟᱨ ᱢᱮ ᱜᱮ ᱤᱫᱤ ᱠᱮᱫᱮᱭᱟᱭ ᱪᱮᱫ ᱪᱚᱝ᱾ ᱦᱟᱱᱦᱟᱨ ᱢᱮ ᱠᱤ ᱵᱮᱥ ᱦᱚᱲ ᱠᱟᱱᱟᱭ ᱡᱟᱶᱟᱭ? ᱪᱟᱵᱟ ᱠᱤᱫᱤᱧᱟ ᱠᱤᱱ᱾ ᱱᱤᱛ ᱜᱮ ᱡᱩᱫᱤ ᱮᱸᱜᱟ ᱦᱚᱸᱞᱤᱧ ᱧᱟᱢ ᱠᱮᱠᱤᱱᱟ ᱵᱟᱝ, ᱛᱟᱦᱞᱮ ᱠᱷᱟᱱ ᱫᱚ᱾ ᱵᱟᱵᱟ, ᱛᱷᱤᱨᱚᱜ ᱵᱤᱱ, ᱛᱷᱤᱨᱚᱜ ᱵᱤᱱ, ᱛᱷᱤᱨᱚᱜ ᱵᱤᱱ, ᱠᱟᱹᱴᱤᱡ ᱛᱷᱤᱨᱚᱜ ᱵᱤᱱ᱾ ᱫᱟᱜ᱾ ᱦᱮᱸ, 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 ᱟᱹᱜᱩᱭ ᱫᱟᱞᱤᱧ᱾ ᱠᱟᱹᱴᱤᱡ ᱛᱷᱤᱨ ᱦᱟᱛᱟᱲᱚᱜ ᱵᱤᱱ, ᱟᱹᱞᱤᱧ ᱱᱤᱛ ᱜᱮ ᱫᱟᱜ ᱞᱤᱧ ᱟᱹᱜᱩᱭᱮᱫᱟ᱾ ᱫᱮᱱ ᱡᱟᱶᱟᱭ, ᱠᱮᱫᱟ᱾ ᱦᱮᱸ, ᱦᱮᱸ, ᱱᱮ, ᱱᱮ, ᱢᱟ, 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 ᱪᱟᱯ ᱵᱤᱱ ᱢᱟ᱾ ᱦᱮᱸ, ᱦᱮᱸ, ᱦᱮᱸ᱾ ᱠᱟᱹᱴᱤᱡ ᱛᱷᱤᱨᱚᱜ ᱵᱤᱱ ᱱᱟᱥᱮ᱾ ᱵᱟᱵᱟ, ᱵᱟᱵᱟ, ᱞᱟᱹᱭ ᱠᱮᱭᱟ ᱵᱤᱱ ᱱᱚᱣᱟ ᱠᱚ ᱞᱟᱹᱜᱤᱫ ᱛᱮ ᱫᱟᱹᱭᱤ ᱫᱚ ᱚᱠᱚᱭ ᱠᱟᱱᱟᱭ? ᱚᱠᱚᱭ ᱞᱤᱧ ᱢᱮᱛᱟᱭᱟ ᱡᱟᱶᱟᱭ? ᱮᱸᱜᱟ ᱦᱚᱱ ᱟᱹᱞᱤᱧᱟᱜ ᱠᱟᱛᱷᱟ ᱜᱮ ᱵᱟᱹᱠᱤᱱ ᱟᱸᱡᱚᱢ ᱞᱮᱫ ᱫᱚ᱾ ᱵᱟᱵᱟ, ᱟᱹᱵᱤᱱᱟᱜ ᱱᱚᱣᱟ ᱨᱩᱣᱟᱹ ᱦᱟᱞᱚᱛ ᱨᱮ ᱡᱚᱫᱤᱭᱳ ᱱᱚᱣᱟ ᱠᱚ ᱞᱟᱹᱭ ᱵᱟᱝ ᱴᱷᱤᱠ ᱠᱟᱱᱟ, ᱮᱱᱛᱮ ᱨᱮᱦᱚᱸ ᱞᱤᱧ ᱞᱟᱹᱭ ᱛᱮᱞᱤᱧ ᱵᱟᱫᱽᱫᱷᱚᱜ ᱠᱟᱱᱟ ᱵᱟᱵᱟ᱾ ᱟᱹᱵᱤᱱᱟᱜ ᱚᱲᱟᱜ ᱨᱮᱱᱟᱜ ᱯᱚᱨᱤᱵᱮᱥ ᱡᱩᱫᱤ ᱵᱩᱜᱤ ᱞᱮᱠᱟ ᱛᱮᱵᱤᱱ ᱫᱚᱦᱚ ᱫᱟᱲᱮ ᱠᱮᱭᱟ, ᱛᱟᱦᱚᱞᱮ ᱡᱟᱹᱱᱤᱡ ᱛᱮᱦᱮᱧ ᱱᱚᱣᱟ ᱠᱚ ᱫᱚᱥᱟ ᱫᱚ ᱵᱟᱝ ᱧᱮᱞ ᱦᱩᱭ ᱠᱚᱜ ᱛᱟᱹᱵᱤᱱᱟ᱾ ᱡᱟᱶᱟᱭ, ᱡᱚᱛᱷᱟᱛ ᱠᱟᱛᱷᱟ ᱜᱮᱵᱮᱱ ᱢᱮᱱ ᱠᱟᱫᱟ᱾ ᱢᱮᱱᱠᱷᱟᱱ ᱥᱟᱹᱨᱤ ᱫᱚ ᱟᱹᱞᱤᱧᱟᱜ ᱢᱚᱞᱚᱝ ᱜᱮ ᱵᱟᱹᱲᱤᱡᱼᱟ᱾ ᱟᱹᱞᱤᱧᱟᱜ ᱠᱟᱛᱷᱟ ᱛᱮ ᱵᱟᱝᱞᱤᱧ ᱵᱟᱠᱛᱚ ᱫᱟᱲᱮᱭᱟᱫ ᱠᱤᱱᱟᱹ᱾ ᱮᱸᱜᱟ ᱦᱚᱱᱟᱜ ᱨᱟᱡᱚᱛᱛᱤ ᱜᱮ ᱪᱟᱞᱟᱣ ᱮᱱᱟ᱾ ᱠᱩᱲᱤ ᱜᱤᱫᱽᱨᱟᱹ ᱦᱚᱸ ᱥᱟᱹᱨᱫᱤ ᱚᱞᱚᱜ ᱰᱩᱜᱤ ᱠᱟᱛᱮ ᱪᱟᱹᱠᱨᱤ ᱪᱟᱵᱟᱭᱮᱱ ᱛᱮ ᱫᱤᱥᱚᱢ ᱞᱤᱧ ᱟᱹᱜᱩ ᱠᱮᱫᱮᱭᱟ᱾ ᱵᱮᱥ ᱞᱮᱠᱟ ᱵᱟᱹᱞᱤᱧ ᱦᱚᱲ ᱫᱟᱲᱮᱭᱟᱫᱮᱭᱟ᱾ ᱵᱟᱝᱠᱷᱟᱱ ᱩᱱᱤ ᱦᱚᱸ ᱡᱟᱹᱱᱤᱡ ᱟᱹᱞᱤᱧᱟᱜ ᱠᱟᱛᱷᱟᱭ ᱵᱩᱡᱽ ᱫᱚᱭ ᱵᱩᱡᱽ ᱫᱟᱲᱮ ᱠᱮᱜᱮᱭᱟ ᱡᱟᱹᱱᱤᱡ᱾ ᱵᱟᱵᱟ, ᱵᱟᱵᱟ, ᱟᱞᱚᱵᱤᱱ ᱨᱟᱜᱟ ᱵᱟᱵᱟ᱾ ᱦᱚᱯᱚᱱ ᱮᱨᱟᱢ ᱡᱟᱦᱟᱸ ᱨᱮᱜᱮᱭ ᱛᱟᱦᱮᱱᱟ, ᱯᱟᱸᱡᱟ ᱟᱹᱜᱩᱭᱮᱭᱟᱞᱤᱧ᱾ ᱵᱟᱨᱥᱤᱧ ᱟᱹᱵᱤᱱ ᱡᱟᱦᱟᱸ ᱞᱮᱠᱟᱛᱮ ᱛᱟᱦᱮᱸ ᱦᱟᱛᱟᱲᱚᱜ ᱵᱤᱱ, ᱦᱮᱡ ᱠᱟᱛᱮ ᱦᱟᱥᱯᱟᱛᱟᱞ ᱤᱧ ᱤᱫᱤ ᱵᱤᱱᱟ, ᱵᱮᱥᱚᱜ ᱟᱹᱵᱤᱱ᱾ ᱱᱤᱛ ᱞᱮᱠᱟ ᱫᱚ ᱨᱟᱱᱤᱧ ᱟᱹᱜᱩ ᱦᱚᱴᱚ ᱟᱹᱵᱤᱱ ᱠᱟᱱᱟ ᱵᱟᱵᱟ, ᱛᱟᱦᱮᱸ ᱦᱟᱛᱟᱲᱚᱜ ᱵᱤᱱ᱾ ᱱᱤᱨᱟᱹ, ᱱᱚᱣᱟ ᱫᱚ ᱪᱤᱠᱟᱹᱛᱮ ᱦᱩᱭᱩᱜᱼᱟ? ᱟᱢ ᱫᱚ ᱦᱚᱲ ᱪᱮᱛᱟᱱ ᱦᱚᱲ ᱠᱟᱱᱟᱢ᱾ ᱪᱮᱫᱟᱜ ᱛᱚᱵᱮ ᱩᱱᱫᱤᱱ ᱫᱚ ᱟᱹᱜᱩ ᱠᱟᱛᱮ ᱫᱚᱦᱚ ᱠᱤᱫᱤᱧᱟᱢ? ᱱᱤᱨᱟᱹ, ᱵᱟᱝ, ᱵᱟᱝ, ᱤᱧ ᱫᱚ ᱵᱟᱹᱧ ᱟᱹᱜᱩ ᱟᱠᱟᱫ ᱢᱮᱭᱟ᱾ ᱢᱮᱱ, ᱟᱢ ᱛᱮᱜᱮᱢ ᱦᱮᱡ ᱟᱠᱟᱱᱟ᱾ ᱛᱟᱦᱚᱞᱮ ᱱᱤᱛᱚᱜ ᱫᱚ ᱪᱮᱫ ᱤᱧ ᱪᱤᱠᱟᱹᱭᱟ? ᱪᱮᱫᱟᱜ? ᱡᱟᱶᱟᱭ ᱚᱲᱟᱜ ᱛᱮ ᱨᱩᱣᱟᱹᱲ ᱪᱟᱞᱟᱜ ᱢᱮ᱾ ᱟᱢ ᱠᱷᱟᱹᱛᱤᱨ ᱛᱮ ᱡᱟᱶᱟᱭ ᱚᱲᱟᱜ ᱠᱷᱚᱱᱤᱧ ᱩᱰᱩᱠ ᱟᱠᱟᱱᱟ᱾ ᱡᱟᱢᱟ ᱠᱚᱞᱟ ᱟᱲᱟᱜ ᱛᱤᱧ ᱢᱮᱛᱟᱢ ᱠᱟᱱᱟ, ᱵᱚᱜᱮᱭᱟᱜ ᱫᱚ ᱵᱟᱝ ᱦᱩᱭᱩᱜ ᱛᱟᱢᱟ᱾ ᱤᱧ ᱫᱚ ᱡᱟᱶᱟᱭ ᱚᱲᱟᱜ ᱠᱷᱚᱱ ᱦᱤᱡᱩᱜ ᱫᱚ ᱵᱟᱹᱧ ᱢᱮᱱ ᱟᱠᱟᱣᱟᱫ ᱢᱮᱭᱟ᱾ ᱯᱟᱹᱦᱤᱞᱟᱜ ᱢᱤᱫ ᱛᱮ ᱛᱩᱞᱟᱹᱣ ᱪᱷᱚᱵᱤ ᱯᱷᱳᱴᱳ ᱟᱛᱮ ᱛᱷᱟᱱᱟ ᱛᱤᱧ ᱪᱟᱞᱟᱜᱼᱟ, ᱪᱮᱫ ᱞᱮᱠᱟᱢ ᱢᱚᱱᱮ ᱟᱠᱟᱫᱟ? ᱱᱤᱨᱟᱹ, ᱟᱲᱟᱜ ᱠᱟᱹᱛᱤᱧ ᱢᱮ ᱡᱟᱢᱟ, ᱟᱹᱰᱤᱢ ᱵᱟᱹᱲᱛᱤᱭᱮᱫᱟ᱾ ᱱᱚᱣᱟ ᱫᱚ ᱱᱟᱜᱟᱨ ᱵᱟᱡᱟᱨ ᱠᱳᱞᱠᱟᱛᱟ ᱠᱟᱱᱟ, ᱱᱚᱣᱟ ᱫᱚ ᱢᱚᱱᱮ ᱫᱚᱦᱚ ᱠᱟᱜ ᱢᱮ᱾ ᱵᱮᱥ ᱵᱮᱥ ᱛᱮ ᱪᱟᱞᱟᱜ ᱢᱮ ᱢᱮᱛᱟᱢ ᱠᱟᱹᱱᱟᱹᱧ, ᱵᱟᱝᱠᱷᱟᱱ ᱞᱤᱢᱵᱚᱫ ᱜᱚᱡ ᱠᱟᱛᱮ ᱚᱱᱟ ᱜᱚᱝᱜᱟ ᱨᱮᱞᱟᱝ ᱰᱚᱭᱞᱟᱝ ᱜᱚᱫ ᱠᱟᱢᱟ᱾ ᱪᱚᱭᱚᱱ ᱫᱟ, ᱟᱢ ᱫᱚ ᱩᱱᱫᱤᱱ ᱵᱟᱹᱧ ᱩᱨᱩᱢ ᱫᱟᱲᱮ ᱟᱠᱟᱫ ᱢᱮᱭᱟ᱾ ᱵᱷᱩᱞ ᱦᱩᱭ ᱟᱠᱟᱱ ᱛᱤᱧᱟ ᱪᱚᱭᱚᱱ ᱫᱟ᱾ ᱱᱤᱛ ᱤᱱᱟᱹᱧ ᱵᱩᱡᱷᱟᱹᱣ ᱮᱫᱟ, ᱥᱚᱱᱚᱛ ᱜᱮ ᱟᱹᱰᱤ ᱱᱟᱯᱟᱭ ᱦᱚᱲᱮ ᱛᱟᱦᱮᱸ ᱠᱟᱱ ᱛᱤᱧᱟ᱾ ᱟᱯᱮ ᱛᱤᱨᱞᱟᱹ ᱦᱚᱯᱚᱱ ᱫᱚ ᱟᱹᱰᱤ ᱵᱤᱞᱚᱢ ᱛᱮᱯᱮ ᱵᱩᱡᱷᱟᱹᱣᱟ ᱛᱚ᱾ ᱪᱚᱭᱚᱱ ᱫᱟ, ᱟᱢ ᱫᱚ ᱜᱩᱱᱰᱟᱹ, ᱰᱟᱹᱠᱟᱹᱛ, ᱥᱟᱶᱛᱟ ᱵᱟᱹᱭᱨᱤ ᱠᱟᱱᱟᱢ᱾ ᱱᱤᱨᱟᱹ, ᱟᱢ ᱫᱚ ᱥᱟᱶᱛᱟ ᱨᱮᱱᱟᱜ ᱫᱚ ᱪᱮᱫ ᱮᱢ ᱵᱩᱡᱷᱟᱹᱣᱟ? ᱡᱩᱫᱤᱢ ᱵᱩᱡᱽ ᱠᱮᱭᱟ, ᱥᱟᱱᱛᱟᱲ ᱥᱟᱶᱛᱟ ᱫᱚ ᱵᱟᱢ ᱦᱤᱨᱠᱟᱹ ᱠᱮᱭᱟ᱾ ᱟᱨ ᱡᱩᱫᱤᱭᱳ ᱟᱢᱟᱜ ᱵᱤᱪᱟᱹᱨ ᱛᱮ ᱥᱟᱶᱛᱟ ᱵᱟᱹᱭᱨᱤ ᱠᱟᱹᱱᱟᱹᱧ, ᱮᱱᱠᱷᱟᱱ ᱟᱯᱮ ᱞᱮᱠᱟᱱ ᱛᱤᱨᱞᱟᱹ ᱦᱚᱯᱚᱱ ᱥᱤᱠᱷᱱᱟᱹᱛ ᱮᱢᱟ ᱠᱚ ᱞᱟᱹᱜᱤᱫ ᱜᱮᱞᱮ ᱛᱮᱭᱟᱨ ᱟᱠᱟᱱᱟ᱾ ᱱᱚᱣᱟ ᱫᱚ ᱵᱩᱡᱷᱟᱹᱣᱚᱜ ᱢᱮ᱾ ᱵᱟᱵᱟ, ᱵᱟᱵᱟ, ᱪᱮᱫ ᱞᱮᱠᱟ ᱢᱮᱱᱟᱜ ᱵᱤᱱᱟ? ᱢᱟ, ᱠᱟᱹᱴᱤᱡ ᱵᱮᱨᱮᱫ ᱵᱤᱱ ᱥᱮ ᱢᱟ᱾ ᱱᱟᱜᱼᱟᱭ, ᱞᱟᱹᱰᱩ ᱞᱤᱧ ᱟᱹᱜᱩ ᱟᱠᱟᱫᱟ᱾ ᱚᱦᱚᱞᱤᱧ ᱵᱮᱨᱮᱫ ᱠᱚᱜᱼᱟ ᱵᱟᱵᱟ᱾ ᱪᱚᱞᱚ, ᱦᱟᱥᱯᱟᱛᱟᱞ ᱛᱮᱞᱤᱧ ᱤᱫᱤ ᱵᱤᱱᱟ᱾ ᱟᱫᱚ ᱦᱟᱥᱯᱟᱛᱟᱞ ᱤᱫᱤ ᱠᱟᱛᱮ ᱨᱮᱦᱚᱸ ᱡᱟᱹᱱᱤᱡ ᱚᱦᱚ ᱵᱮᱱ ᱵᱟᱧᱪᱟᱣ ᱠᱮᱞᱤᱧᱟ᱾ ᱥᱟᱹᱨᱤ ᱜᱮ ᱛᱚ᱾ ᱦᱟᱞᱚᱛ ᱫᱚ ᱮᱠᱟᱞ ᱵᱟᱝ ᱵᱮᱥ ᱛᱟᱭᱟ᱾ ᱪᱮᱫ ᱤᱧ ᱪᱤᱠᱟᱹᱭᱟ? ᱦᱚᱧᱦᱟᱨᱤᱧ ᱦᱩᱭ ᱠᱟᱛᱮ ᱨᱮᱦᱚᱸ ᱱᱤᱡᱮᱨ ᱜᱤᱫᱽᱨᱟᱹ ᱞᱮᱠᱟ ᱜᱮ ᱛᱟᱦᱮᱸ ᱠᱟᱱ᱾ ᱱᱤᱨᱟᱹ, ᱱᱚᱣᱟ ᱫᱚ ᱪᱮᱫ ᱮᱢ ᱪᱤᱠᱟᱹ ᱠᱮᱫᱟ ᱱᱤᱨᱟᱹ? ᱟᱢ ᱵᱟᱵᱟᱢ ᱫᱟᱹᱲ ᱵᱟᱹᱜᱤᱭᱟᱫᱮᱭᱟ᱾ ᱡᱟᱶᱟᱭ ᱜᱚᱢᱠᱮ ᱧᱟᱢ ᱫᱚ ᱢᱚᱞᱚᱝ ᱠᱟᱱᱟ, ᱜᱚᱨᱚᱵ ᱠᱟᱱᱟ᱾ ᱠᱚᱲᱟ ᱜᱤᱫᱽᱨᱟᱹ ᱵᱟᱹᱱᱩᱜ ᱠᱚᱛᱟᱞᱤᱧ ᱨᱮᱦᱚᱸ, ᱡᱟᱦᱟᱸ ᱛᱤᱥ ᱟᱵᱮᱱ ᱞᱤᱧ ᱫᱚᱲᱚᱢ ᱫᱩᱲᱩᱡ ᱞᱮᱱᱠᱷᱟᱱ ᱟᱵᱮᱱ ᱜᱮ ᱢᱚᱪᱟᱨᱮ ᱥᱮᱸᱜᱮᱞ ᱟᱹᱞᱤᱧ ᱵᱮᱱ ᱵᱟᱵᱟ᱾ ᱡᱟᱶᱟᱭ, ᱟᱹᱞᱤᱧ ᱫᱚ ᱟᱫᱚ ᱡᱟᱹᱱᱤᱡ, ᱵᱟᱵᱟ, ᱪᱮᱫ ᱵᱤᱱ ᱢᱮᱱ ᱞᱟᱹᱜᱤᱫᱚᱜ ᱠᱟᱱᱟ? ᱪᱚᱞᱚ, ᱦᱟᱥᱯᱟᱛᱟᱞ ᱛᱮᱞᱤᱧ ᱤᱫᱤ ᱞᱮᱵᱮᱱ ᱠᱷᱟᱱ ᱜᱮ ᱵᱮᱥ ᱩᱛᱟᱹᱨᱚᱜᱼᱟ ᱵᱤᱱ᱾ ᱫᱮᱱ ᱠᱟᱹᱴᱤᱡ ᱫᱟᱜ ᱮᱢᱟᱞᱤᱧ ᱵᱮᱱ᱾ ᱦᱮᱸ, ᱮᱢᱟ ᱵᱤᱱ ᱠᱟᱱᱟ᱾ ᱱᱮ, ᱥᱟᱵ ᱵᱤᱱ ᱱᱮ᱾ ᱢᱟ᱾ ᱟᱫᱚ ᱤᱱᱟᱹᱜ ᱜᱮᱞᱤᱧ ᱧᱩᱭᱟ᱾ ᱱᱮ, ᱢᱤᱫᱴᱟᱝ ᱨᱚᱥᱚᱜᱚᱞᱞᱟᱧ ᱟᱡᱚ ᱟᱹᱵᱤᱱ ᱠᱟᱱᱟ᱾ ᱢᱟ, ᱪᱟᱦᱟᱵ ᱵᱤᱱ ᱢᱟ᱾ ᱡᱤᱣᱤ ᱪᱷᱟᱴᱯᱟᱴᱟᱣ ᱜᱮᱞᱤᱧ ᱵᱩᱡᱷᱟᱹᱣ ᱮᱫᱟ᱾ ᱚᱦᱚᱞᱤᱧ ᱡᱚᱢ ᱠᱮᱭᱟ᱾ ᱱᱮ, ᱢᱤᱫ ᱠᱮᱪᱟᱜ ᱨᱮᱦᱚᱸ ᱡᱚᱢ ᱵᱤᱱ᱾ ᱢᱟ, ᱪᱟᱦᱟᱵ ᱵᱤᱱ ᱢᱟ᱾ ᱟᱨ ᱠᱟᱹᱴᱤᱡ ᱢᱟ, ᱢᱟ, ᱟᱨ ᱠᱟᱹᱴᱤᱡ᱾ ᱫᱟᱜ ᱮᱢᱟᱞᱤᱧ ᱵᱮᱱ᱾ ᱱᱮ, ᱢᱟ ᱪᱟᱦᱟᱵ ᱵᱤᱱ᱾ ᱡᱟᱶᱟᱭ, ᱟᱹᱞᱤᱧᱟᱜ ᱡᱤᱭᱚᱱ ᱡᱤᱣᱤ ᱨᱮᱱᱟᱝ ᱟᱹᱠᱷᱤᱨ ᱵᱮᱲᱟ ᱨᱮ ᱦᱟᱱᱦᱟᱨ ᱢᱟᱹᱭ ᱦᱚᱯᱚᱱ ᱮᱨᱟᱧ ᱵᱟᱹᱞᱤᱧ ᱧᱮᱞ ᱧᱟᱢ ᱞᱮᱫ ᱠᱤᱱᱟᱹ᱾ ᱵᱟᱵᱟ, ᱟᱞᱚᱢ ᱜᱟᱹᱣᱞᱟᱹᱜᱼᱟ ᱵᱟᱵᱟ, ᱟᱹᱞᱤᱧ ᱛᱚ ᱢᱮᱱᱟᱜ ᱞᱤᱧ ᱜᱮᱭᱟ᱾ ᱟᱫᱚ ᱵᱟᱝ, ᱡᱟᱶᱟᱭ᱾ ᱵᱟᱵᱟ, ᱵᱟᱵᱟ, ᱪᱮᱫᱟᱜ ᱵᱤᱱ ᱚᱱᱠᱟᱜ ᱠᱟᱱᱟ ᱵᱟᱵᱟ? ᱵᱟᱵᱟ, ᱪᱤᱠᱟᱹᱭᱮᱱᱟ ᱵᱤᱱ ᱵᱟᱵᱟ? ᱵᱟᱵᱟ, ᱢᱮᱫ ᱪᱮᱫᱟᱜ ᱵᱤᱱ ᱡᱟᱹᱯᱤᱫ ᱠᱮᱫᱟ ᱵᱟᱵᱟ? ᱢᱟ ᱞᱟᱹᱭ ᱵᱤᱱ, ᱪᱤᱠᱟᱹᱭᱮᱱᱟ ᱵᱤᱱ? ᱵᱟᱵᱟ! ᱵᱟᱵᱟ! ᱥᱚᱱᱚᱛ ᱦᱟᱲᱟᱢ, ᱛᱟᱦᱚᱞᱮ ᱵᱟᱢ ᱵᱟᱧᱪᱟᱣ ᱫᱟᱲᱮᱭᱟᱫᱮ ᱜᱮᱭᱟ? ᱜᱚᱲᱚᱢᱵᱟ, ᱜᱚᱲᱚᱢᱵᱟ, ᱟᱢ? ᱪᱮᱫ ᱤᱧ ᱪᱤᱠᱟᱹᱭᱟ ᱜᱚᱲᱚᱢᱵᱟ? ᱪᱮᱫ ᱟᱫᱚᱧ ᱪᱤᱠᱟᱹᱭᱟ? ᱟᱫᱚ ᱪᱤᱠᱟᱹᱭᱟ ᱜᱚᱲᱚᱢ? ᱟᱢᱟᱜ ᱛᱤ ᱛᱮ ᱫᱟᱜ ᱟᱨ ᱞᱟᱹᱰᱩ ᱜᱮ ᱛᱟᱺᱜᱤ ᱛᱟᱲᱟ ᱞᱮᱫᱟᱭ ᱡᱟᱹᱱᱤᱡ᱾ ᱡᱟᱜᱮ, ᱟᱫᱚ ᱱᱤᱛᱚᱜ ᱫᱚ ᱡᱟᱛᱮ ᱨᱟᱜ ᱠᱟᱛᱮ ᱨᱮᱦᱚᱸ ᱚᱦᱚᱢ ᱧᱟᱢ ᱠᱮᱭᱟ᱾ ᱦᱟᱯᱮ, ᱟᱹᱛᱩ ᱦᱚᱲ ᱠᱚᱧ ᱦᱚᱦᱚ ᱟᱠᱚ ᱜᱮ᱾ ᱟᱫᱚ ᱵᱚᱱ ᱡᱟᱭᱜᱟ ᱠᱟᱭᱟ᱾ ᱢᱟ, ᱛᱟᱦᱮᱸ ᱦᱟᱛᱟᱲᱚᱜ ᱢᱮ᱾ ᱦᱮᱸ, ᱥᱮᱴᱮᱨ ᱟᱠᱟᱱᱟ ᱟᱞᱮᱭᱟᱜ ᱢᱳᱲ᱾ ᱟᱬᱜᱚ ᱞᱮᱱ ᱜᱤᱧ, ᱥᱚᱡᱷᱮ ᱚᱲᱟᱜ ᱛᱤᱧ ᱵᱚᱞᱚ ᱞᱮᱱ ᱜᱮ᱾ ᱤᱧ ᱵᱟᱵᱟᱭ ᱮᱜᱮᱨ ᱨᱮᱦᱚᱸ ᱪᱮᱫ ᱦᱚᱸ ᱵᱟᱹᱧ ᱢᱮᱱᱟ, ᱛᱷᱤᱨ ᱠᱚᱜᱼᱟᱹᱧ᱾ ᱵᱟᱵᱟ, ᱵᱟᱵᱟ, ᱚᱠᱟᱭᱮᱱᱟ ᱠᱚ? ᱟᱢ ᱵᱟᱵᱟ ᱫᱚ ᱵᱟᱹᱱᱩᱜ ᱜᱮᱭᱟ ᱢᱟᱹᱭ᱾ ᱧᱮᱞᱮ ᱠᱷᱟᱱᱮᱢ ᱠᱩᱞᱦᱤ ᱢᱩᱪᱟᱹᱫ ᱪᱟᱞᱟᱜ ᱢᱮ, ᱚᱸᱰᱮ ᱠᱚ ᱡᱟᱭᱜᱟᱭᱮ ᱠᱟᱱᱟ᱾ ᱵᱟᱵᱟ! ᱪᱮᱫ ᱠᱷᱚᱵᱚᱨᱤᱧ ᱟᱸᱡᱚᱢ ᱠᱮᱜᱼᱟ? ᱪᱮᱫ ᱠᱷᱚᱵᱚᱨ ᱫᱚᱧ ᱟᱸᱡᱚᱢ ᱠᱮᱜᱼᱟ? ᱵᱟᱵᱟ ᱨᱮ! ᱵᱟᱵᱟ ᱨᱮ! ᱥᱚᱱᱚᱛ ᱦᱟᱲᱟᱢ, ᱢᱟ, ᱫᱮ ᱢᱚᱪᱟ ᱨᱮ ᱥᱮᱸᱜᱮᱞᱟᱭ ᱢᱮ, ᱢᱟ, ᱢᱟ᱾ ᱦᱳᱭ, ᱥᱮᱸᱜᱮᱞᱟᱭ ᱠᱟᱹᱱᱟᱹᱧ᱾ ᱵᱟᱵᱟ ᱜᱚ, ᱟᱫᱚ ᱤᱧ ᱫᱚ ᱵᱟᱧᱪᱟᱣ ᱫᱚ ᱵᱟᱹᱧ ᱛᱟᱦᱮᱱᱟ᱾ ᱵᱟᱵᱟ ᱜᱚ, ᱟᱫᱚ ᱤᱧ ᱫᱚ ᱵᱟᱧᱪᱟᱣ ᱫᱚ ᱵᱟᱹᱧ ᱛᱟᱦᱮᱱᱟ᱾ ᱜᱟᱹᱰᱤ ᱤᱫᱤ ᱠᱟᱛᱮ ᱚᱱᱟ ᱡᱩᱞᱩᱜ ᱠᱟᱱ ᱦᱩᱨᱩ ᱢᱩᱨᱩ ᱥᱟᱨᱟᱞ ᱥᱮᱸᱜᱮᱞ ᱨᱤᱧ ᱫᱚᱱ ᱵᱚᱞᱚᱱᱟ, ᱵᱟᱵᱟ᱾ ᱵᱟᱵᱟ ᱜᱚ! ᱥᱚᱱᱚᱛ ᱦᱟᱲᱟᱢ, ᱦᱟᱹᱱᱤ ᱚᱠᱚᱭ ᱛᱤᱨᱞᱟᱹ ᱪᱚ ᱦᱚᱦᱚ ᱦᱚᱦᱚ ᱛᱮ ᱥᱚᱡᱷᱮ ᱱᱚᱛᱮ ᱜᱮᱭ ᱧᱤᱨ ᱦᱤᱡᱩᱜ ᱠᱟᱱᱟ᱾ ᱢᱟ, ᱢᱟ, ᱥᱟᱵ ᱫᱟᱨᱟᱢᱮᱢ᱾ ᱢᱟ, ᱟᱞᱚᱢ ᱫᱚᱱ ᱦᱚᱪᱚᱣᱟᱭᱟ᱾ ᱢᱟ᱾ ᱤᱧ ᱫᱚ ᱟᱲᱟᱜ ᱠᱟᱹᱧ ᱯᱮ, ᱤᱧ ᱫᱚ ᱟᱲᱟᱜ ᱠᱟᱹᱧ ᱯᱮ᱾ ᱚᱠᱚᱭ ᱥᱟᱵ ᱠᱤᱫᱤᱧᱟ? ᱤᱧ ᱫᱚ ᱵᱚᱸᱜᱟ ᱠᱟᱹᱱᱟᱹᱧ᱾ ᱟᱢ, ᱟᱢ ᱫᱚ ᱚᱠᱚᱭ ᱠᱟᱱᱟᱢ? ᱤᱧ ᱫᱚ ᱵᱚᱸᱜᱟ᱾ ᱪᱮᱫᱟᱜ? ᱪᱮᱫᱟᱜ ᱮᱢ ᱵᱟᱧᱪᱟᱣ ᱠᱤᱫᱤᱧᱟ? ᱤᱧ ᱫᱚ ᱪᱤᱠᱟᱹᱛᱮ ᱵᱟᱧᱪᱟᱣ ᱫᱚᱧ ᱛᱟᱦᱮᱱᱟ? ᱦᱮᱸ, ᱦᱮᱸ, ᱟᱢ ᱵᱟᱧᱪᱟᱣ ᱛᱟᱦᱮᱸ ᱠᱟᱛᱮ ᱧᱮᱞ ᱦᱩᱭᱩᱜ ᱛᱟᱢᱟ, ᱟᱢᱤᱡ ᱡᱟᱱᱟᱢ ᱫᱟᱛᱟ ᱟᱠᱷᱮᱨ ᱵᱮᱲᱟ ᱨᱮ ᱛᱤᱱᱟᱹᱜ ᱠᱚᱥᱴᱚ ᱠᱟᱛᱮᱭ ᱦᱟᱹᱥᱩᱨ ᱤᱲᱤᱡ ᱮᱱᱟ᱾ ᱟᱨ ᱱᱚᱣᱟ ᱫᱩᱠᱷᱟᱹᱞᱤ ᱡᱮᱣᱮᱫ ᱪᱤᱛᱟᱹᱨ ᱨᱮᱱ ᱠᱟᱹᱭᱛᱷᱤ ᱫᱚ ᱚᱠᱚᱭ? ᱪᱤᱛᱟᱹᱨ? ᱡᱤᱛᱟᱹ ᱛᱤᱧ, ᱤᱠᱟᱹ ᱠᱟᱹᱧ ᱢᱮ ᱡᱤᱛᱟᱹ, ᱤᱠᱟᱹ ᱠᱟᱹᱧ ᱢᱮ᱾ ᱤᱠᱟᱹ? ᱤᱠᱟᱹ ᱫᱚ ᱤᱧ ᱴᱷᱮᱱ ᱫᱚ ᱵᱟᱝ ᱠᱟᱛᱮ ᱱᱩᱭ ᱥᱟᱨᱟ ᱥᱮᱸᱜᱮᱞ ᱪᱮᱛᱟᱱ ᱨᱮᱱ ᱟᱢ ᱵᱟᱵᱟ ᱴᱷᱮᱱ ᱠᱚᱭ ᱵᱩᱜᱤᱭᱟ ᱱᱤᱨᱟᱹ᱾ ᱤᱠᱟᱹ ᱫᱚ ᱟᱢ ᱵᱟᱵᱟ ᱴᱷᱮᱱ ᱜᱮ ᱠᱚᱭ ᱵᱩᱜᱤᱭᱟ᱾ ᱜᱚᱲᱚᱢ ᱦᱟᱲᱟᱢ, ᱜᱚᱲᱚᱢ ᱦᱟᱲᱟᱢ, ᱤᱠᱟᱹ ᱠᱟᱹᱧ ᱢᱮ ᱜᱚᱲᱚᱢ ᱦᱟᱲᱟᱢ᱾ ᱡᱟᱸᱜᱟ ᱨᱮ ᱥᱟᱵ ᱠᱟᱛᱮ ᱫᱚ ᱪᱮᱫ ᱮᱢ ᱪᱤᱠᱟᱹᱭᱮᱫᱟ ᱜᱚᱲᱚᱢ ᱵᱟᱹᱦᱩ? ᱟᱢᱟᱜ ᱤᱠᱟᱹ ᱨᱮᱱᱟᱜ ᱠᱩᱠᱞᱤ ᱫᱚ ᱥᱟᱶᱛᱟ ᱛᱟᱞᱟᱨᱮ ᱮᱢ ᱢᱮ᱾ ᱥᱟᱶᱛᱟᱭ ᱤᱠᱟᱹ ᱞᱮᱢ ᱠᱷᱟᱱ ᱤᱧ ᱦᱚᱸ ᱤᱠᱟᱹ ᱜᱮ᱾ ᱤᱧ ᱦᱚᱸᱧ ᱤᱠᱟᱹ ᱜᱮ᱾ ᱪᱟᱸᱫᱚ ᱵᱚᱸᱜᱟ, ᱱᱤᱛᱚᱜ ᱫᱚ ᱤᱧ ᱫᱚ ᱪᱮᱫ ᱤᱧ ᱪᱤᱠᱟᱹᱭᱟ ᱪᱟᱸᱫᱚ? ᱱᱤᱛᱚᱜ ᱫᱚ ᱤᱧ ᱫᱚ ᱪᱮᱫ ᱤᱧ ᱪᱤᱠᱟᱹᱭᱟ? ᱟᱹᱠᱷᱤᱨ ᱵᱮᱲᱟ, ᱱᱚᱣᱟ ᱜᱟᱭᱟᱱ ᱯᱮ ᱟᱸᱡᱚᱢ ᱠᱮᱫᱟ᱾ ᱚᱞ ᱟᱠᱟᱫᱟᱭ ᱦᱚᱨᱮ ᱠᱨᱤᱥᱱᱚ ᱢᱩᱨᱢᱩ᱾ ᱱᱚᱣᱟ ᱨᱮᱠᱚ ᱥᱮᱞᱮᱫ ᱞᱮᱱᱟ ᱥᱚᱱᱚᱛ ᱡᱚᱢᱟᱫᱟᱨ ᱠᱤᱥᱠᱩ, ᱥᱚᱱᱚᱛ ᱜᱚᱲᱚᱢ ᱛᱮ ᱥᱟᱜᱚᱨ ᱢᱩᱨᱢᱩ, ᱪᱚᱭᱚᱱ ᱱᱚᱵᱤᱱ ᱴᱩᱰᱩ, ᱱᱤᱨᱟᱹ ᱮᱸᱜᱟᱛ ᱡᱚᱵᱟᱨᱟᱱᱤ ᱢᱩᱨᱢᱩ, ᱱᱤᱨᱟᱹ ᱟᱯᱟᱛ ᱠᱚᱸᱫᱟ ᱥᱟᱦᱮᱵᱽᱨᱟᱢ ᱴᱩᱰᱩ ᱟᱨ ᱱᱤᱨᱟᱹ ᱨᱮᱫᱚᱭ ᱥᱮᱞᱮᱫ ᱞᱮᱱᱟ ᱥᱩᱥᱤᱞᱟ ᱴᱩᱰᱩ᱾ ᱜᱟᱭᱟᱱ ᱟᱹᱨᱩ ᱫᱚ ᱨᱟᱵᱚᱱ ᱵᱟᱥᱠᱮ᱾ ᱟᱹᱠᱷᱤᱨ ᱵᱮᱲᱟ ᱜᱟᱭᱟᱱ ᱫᱚᱭ ᱥᱟᱯᱲᱟᱣ ᱟᱠᱟᱫᱟ ᱯᱚᱨᱤᱢᱚᱞ ᱦᱮᱢᱵᱽᱨᱚᱢ᱾